ᱡᱷᱟᱲᱠᱷᱚᱸᱰ ᱨᱮ ᱠᱤᱥᱟᱱ ᱠᱚ ᱞᱟᱹᱜᱤᱫ ᱟᱹᱰᱤ ᱱᱟᱯᱟᱭ ᱠᱷᱚᱵᱚᱨ, ᱡᱟᱦᱟᱸ ᱠᱤᱥᱟᱱ ᱠᱨᱮᱰᱤᱴ ᱠᱟᱨᱰ ᱛᱟᱦᱟᱛ KCC loan ᱠᱚ ᱦᱟᱛᱟᱣ ᱠᱟᱫᱟ, ᱩᱱᱠᱩ ᱞᱟᱹᱜᱤᱫ ᱫᱚ ᱵᱚᱦᱩᱛ ᱢᱟᱨᱟᱝ ᱠᱷᱩᱥ ᱠᱷᱟᱵᱽᱨᱤ᱾ ᱡᱟᱦᱟᱸ ᱞᱮᱠᱟᱛᱮ ᱟᱹᱞᱤᱧ ᱴᱩᱭᱤᱴ ᱨᱮᱞᱤᱧ ᱩᱫᱩᱜ ᱟᱵᱮᱱ ᱠᱟᱱᱟ, ᱴᱩᱭᱴᱟᱨ ᱨᱮ, ᱠᱨᱤᱥᱤ ᱱᱤᱫᱮᱥᱟᱞᱚᱭ ᱡᱷᱟᱲᱠᱷᱚᱸᱰ ᱥᱚᱨᱠᱟᱨ ᱟᱡ ᱫᱤᱱᱟᱝᱠ ᱭᱟᱱᱤ 9 ᱡᱟᱱᱩᱣᱟᱨᱤ ᱨᱮ, ᱭᱟᱱᱤ ᱦᱚᱞᱟ ᱨᱮᱭᱟᱜ ᱴᱩᱭᱴᱟᱨ ᱞᱤᱧ ᱯᱮᱡᱽ ᱞᱤᱧ ᱞᱟᱲᱟ ᱠᱟᱛᱮ ᱞᱤᱧ ᱩᱫᱩᱜ ᱟᱵᱮᱱ ᱠᱟᱱᱟ, ᱚᱱᱟᱨᱮ ᱪᱮᱫ ᱩᱫᱩᱜ ᱟᱠᱟᱫᱟᱭ᱾ ᱱᱚᱰᱮ ᱵᱮᱱ ᱧᱮᱞ ᱫᱟᱲᱮᱭᱟᱜ ᱠᱟᱱᱟ ᱠᱨᱤᱥᱤ ᱱᱤᱫᱮᱥᱟᱞᱚᱭ ᱴᱩᱭᱴᱟᱨ ᱨᱮ ᱡᱮᱭᱥᱮ ᱚᱞ ᱟᱠᱟᱫᱟᱭ, ᱟᱡ ᱫᱤᱱᱟᱝᱠ 9/1/2023 ᱠᱚ ᱦᱟᱡᱟᱨᱤᱵᱟᱜᱽ ᱡᱤᱞᱟ ᱡᱷᱟᱲᱠᱷᱚᱸᱰ ᱠᱨᱤᱥᱤ ᱨᱤᱱ ᱢᱟᱯᱷᱤ ᱭᱳᱡᱚᱱᱟ ᱚᱱᱛᱚᱨᱜᱚᱛ e-KYC ᱠᱟᱨᱱᱮ ᱦᱮᱛᱩ ᱡᱟᱜᱽᱨᱩᱠᱛᱟ ᱠᱮ ᱞᱤᱭᱮ ᱯᱨᱚᱪᱟᱨ ᱣᱟᱦᱚᱱ ᱠᱚ ᱠᱨᱤᱥᱤ ᱯᱚᱫᱟᱫᱷᱤᱠᱟᱨᱤ ᱠᱮ ᱫᱣᱟᱨᱟ ᱦᱟᱨᱤ ᱡᱷᱟᱱᱰᱤ ᱫᱤᱠᱷᱟᱠᱟᱨ ᱨᱟᱣᱟᱱᱟ ᱠᱤᱭᱟ ᱜᱟᱭᱟ᱾ ᱭᱟᱱᱤ ᱦᱟᱡᱟᱨᱤᱵᱟᱜᱽ ᱨᱮ ᱡᱟᱦᱟᱸ ᱠᱨᱤᱥᱤ ᱨᱤᱱ ᱢᱟᱯᱷᱤ ᱭᱳᱡᱚᱱᱟ ᱚᱱᱛᱚᱨᱜᱚᱛ e-KYC ᱞᱟᱹᱜᱤᱫ ᱡᱟᱜᱽᱨᱩᱠᱛᱟ ᱚᱵᱷᱤᱭᱟᱱ ᱠᱚ ᱯᱨᱚᱪᱟᱨ ᱯᱨᱚᱥᱟᱨ ᱞᱟᱹᱜᱤᱫ ᱚᱸᱰᱮ ᱠᱷᱚᱱ ᱜᱟᱹᱰᱤ ᱠᱚ ᱨᱟᱣᱟᱱᱟ ᱠᱮᱫᱟ, ᱛᱟᱠᱤ ᱯᱨᱚᱠᱷᱚᱸᱰ ᱯᱨᱚᱠᱷᱚᱸᱰ ᱟᱹᱛᱩ ᱟᱹᱛᱩ ᱪᱟᱞᱟᱣ ᱠᱟᱛᱮ ᱡᱟᱦᱟᱸᱭ ᱠᱨᱤᱥᱤ ᱨᱤᱱ ᱦᱟᱛᱟᱣ ᱠᱟᱫᱟᱭ, ᱠᱤᱥᱟᱱ KCC loan ᱮ ᱦᱟᱛᱟᱣ ᱠᱟᱫᱟ, ᱩᱱᱤ ᱵᱮᱝᱠ ᱨᱮ ᱪᱟᱞᱟᱣ ᱠᱟᱛᱮ e-KYC ᱚᱱᱟ ᱚᱱᱤᱵᱟᱨᱡᱽ ᱠᱟᱱ ᱛᱟᱭᱟ, ᱛᱚᱵᱮ ᱜᱮ ᱩᱱᱤᱭᱟᱜ ᱠᱨᱤᱥᱤ ᱨᱤᱱ ᱢᱟᱯᱷᱚᱜ ᱛᱟᱭᱟ᱾ ᱟᱨ ᱩᱥᱠᱮ ᱵᱟᱫ ᱱᱮᱠᱥᱴ ᱵᱚᱱ ᱧᱮᱞᱟ ᱠᱤ ᱟᱨ ᱢᱤᱫ ᱫᱤᱱ ᱞᱟᱦᱟ ᱟᱨ ᱢᱤᱫᱴᱮᱱ ᱴᱩᱭᱴᱟᱨ ᱯᱮᱡᱽ ᱨᱤᱧ ᱞᱟᱲᱟ ᱟᱵᱮᱱ ᱠᱟᱱᱟ, ᱡᱟᱦᱟᱸ 8 ᱛᱟᱹᱨᱤᱠᱷ ᱨᱮᱭᱟᱜ, ᱚᱱᱟ ᱫᱚ ᱯᱟᱹᱠᱩᱲ ᱨᱮ ᱠᱨᱤᱥᱤ ᱱᱤᱨᱫᱮᱥᱟᱞᱚᱭ ᱠᱷᱚᱱ ᱯᱟᱹᱠᱩᱲ ᱨᱮᱦᱚᱸ, ᱜᱟᱲᱣᱟ ᱨᱮ, ᱥᱚᱨᱤ, ᱠᱨᱤᱥᱤ ᱨᱤᱱ ᱢᱟᱯ ᱭᱳᱡᱚᱱᱟ ᱠᱮ ᱚᱱᱛᱚᱨᱜᱚᱛ ᱟᱡ ᱠᱨᱤᱥᱤ ᱵᱤᱵᱷᱟᱜᱽ ᱜᱟᱲᱣᱟ ᱫᱣᱟᱨᱟ ᱡᱟᱜᱽᱨᱩᱠᱛᱟ ᱨᱚᱛᱷ ᱥᱟᱵᱷᱤ ᱯᱨᱚᱠᱷᱚᱸᱰᱚ ᱢᱮ ᱨᱟᱣᱟᱱᱟ ᱠᱤᱭᱟ ᱜᱟᱭᱟ᱾ ᱡᱤᱞᱟ ᱠᱨᱤᱥᱤ ᱯᱚᱫᱟᱫᱷᱤᱠᱟᱨᱤ, ᱡᱤᱞᱟ ᱩᱫᱽᱫᱟᱱ ᱯᱚᱫᱟᱫᱷᱤᱠᱟᱨᱤ ᱥᱟᱦ ᱚᱱᱩᱢᱚᱱᱰᱚᱞ ᱠᱨᱤᱥᱤ ᱯᱚᱫᱟᱫᱷᱤᱠᱟᱨᱤ, ᱩᱯ ᱯᱨᱚᱭᱳᱡᱚᱱ ᱱᱤᱨᱫᱮᱥᱚᱠ ᱟᱛᱢᱟ ᱱᱮ ᱦᱟᱨᱤ ᱡᱷᱟᱱᱰᱤ ᱫᱤᱠᱷᱟᱠᱟᱨ ᱡᱟᱜᱽᱨᱩᱠᱛᱟ ᱣᱟᱦᱚᱱ ᱠᱚ ᱵᱤᱵᱷᱤᱱᱱ ᱯᱨᱚᱠᱷᱚᱸᱰᱚ ᱠᱮ ᱞᱤᱭᱮ ᱨᱟᱣᱟᱱᱟ ᱠᱤᱭᱟ ᱜᱟᱭᱟ᱾ ᱭᱟᱱᱤ 8 ᱛᱟᱹᱨᱤᱠᱷ ᱨᱮᱭᱟᱜ ᱱᱚᱣᱟ ᱠᱟᱱᱟ, ᱠᱨᱤᱥᱤ ᱱᱤᱨᱫᱮᱥᱟᱞᱚᱭ ᱡᱟᱦᱟᱸ ᱴᱩᱭᱴᱟᱨ ᱯᱮᱡᱽ ᱢᱮᱱᱟᱜ ᱛᱟᱭᱟ, ᱚᱱᱟ ᱠᱷᱚᱱ ᱚᱯᱷᱤᱥᱤᱭᱟᱞ ᱴᱩᱭᱴᱟᱨ ᱨᱮ ᱴᱩᱭᱤᱴ ᱠᱟᱛᱮ ᱵᱟᱲᱟᱭ ᱦᱚᱪᱚ ᱠᱟᱜ ᱠᱚᱣᱟᱭ ᱠᱤ ᱜᱟᱲᱣᱟ ᱨᱮᱦᱚᱸ ᱱᱚᱝᱠᱟ ᱜᱮ ᱡᱟᱦᱟᱸ ᱯᱨᱚᱪᱟᱨ ᱯᱨᱚᱥᱟᱨ ᱡᱟᱜᱽᱨᱩᱠᱛᱟ ᱚᱵᱷᱤᱭᱟᱱ ᱨᱚᱛᱷ ᱨᱟᱣᱟᱱᱟ ᱟᱠᱟᱫᱟᱭ᱾ ᱱᱚᱣᱟ ᱨᱮ ᱢᱮᱱ ᱟᱠᱟᱫᱟᱭ ᱠᱤ ᱯᱨᱚᱛᱮᱠ ᱯᱨᱚᱠᱷᱚᱸᱰ ᱨᱮ ᱡᱚᱛᱱᱟ ᱜᱮ KCC loan ᱠᱚ ᱦᱟᱛᱟᱣ ᱟᱠᱟᱫᱟ, ᱩᱱᱠᱩ ᱠᱚᱣᱟᱜ ᱨᱤᱱ ᱢᱟᱯᱚᱜ ᱛᱟᱠᱚ, ᱚᱱᱟ ᱞᱟᱹᱜᱤᱫ ᱵᱮᱝᱠ ᱨᱮ ᱪᱟᱞᱟᱣ ᱠᱟᱛᱮ KCC ᱨᱮᱭᱟᱜ e-KYC ᱯᱩᱨᱟᱹᱣ ᱦᱩᱭᱩᱜ ᱛᱟᱠᱚᱣᱟ᱾ ᱱᱚᱣᱟ ᱫᱚ ᱯᱩᱨᱟᱹ ᱡᱷᱟᱲᱠᱷᱚᱸᱰ ᱨᱮ ᱞᱟᱹᱜᱤᱫ ᱜᱮ ᱞᱟᱹᱜᱩ ᱜᱮᱭᱟ, ᱞᱮᱠᱤᱱ ᱟᱯᱱᱟᱨ ᱟᱯᱱᱟᱨ ᱡᱮᱞᱟ ᱨᱮ ᱡᱟᱦᱟᱸ ᱯᱚᱫᱟᱫᱷᱤᱠᱟᱨᱤ ᱠᱚ ᱢᱮᱱᱟᱜ ᱠᱚᱣᱟ, ᱩᱱᱠᱩ ᱫᱣᱟᱨᱟ ᱡᱟᱜᱽᱨᱩᱠᱛᱟ ᱚᱵᱷᱤᱭᱟᱱ ᱠᱚ ᱪᱟᱞᱟᱣ ᱮᱫᱟ, ᱛᱟᱠᱤ ᱡᱟᱜᱽᱨᱩᱠᱚᱜ ᱢᱟᱠᱚ ᱦᱚᱲ ᱟᱨ ᱟᱯᱱᱟᱨ ᱵᱮᱝᱠ ᱨᱮ ᱪᱟᱞᱟᱣ ᱠᱟᱛᱮ e-KYC ᱠᱚ ᱯᱩᱨᱟᱹᱣ ᱛᱟᱠᱚ ᱢᱟ, ᱛᱚᱵᱮ ᱜᱮ ᱩᱱᱠᱩ ᱠᱨᱤᱥᱤ ᱨᱤᱱ ᱢᱟᱯ ᱨᱮᱭᱟᱜ ᱭᱳᱡᱚᱱᱟ ᱨᱮᱭᱟᱜ ᱞᱟᱵᱷ ᱠᱚ ᱩᱴᱷᱟᱹᱣ ᱫᱟᱲᱮᱭᱟᱜᱼᱟ᱾ ᱡᱩᱫᱤ ᱟᱢᱟᱜ KCC ᱨᱮᱭᱟᱜ ᱡᱟᱦᱟᱸ ᱨᱤᱱ ᱮᱢ ᱦᱟᱛᱟᱣ ᱠᱟᱫᱟ, ᱡᱩᱫᱤ ᱚᱱᱟ ᱮᱠᱟᱣᱩᱱᱴ ᱟᱢᱟᱜ e-KYC ᱯᱩᱨᱟᱹ ᱵᱟᱝ ᱛᱟᱦᱮᱱ ᱛᱟᱢᱟ, ᱛᱚ ᱦᱩᱭ ᱥᱟᱠᱟ ᱟᱢᱟᱜ ᱠᱨᱤᱥᱤ ᱨᱤᱱ ᱢᱟᱯ ᱵᱟᱝ ᱦᱩᱭ ᱫᱟᱲᱮᱭᱟᱜᱼᱟ᱾ ᱚᱱᱟᱛᱮ ᱞᱚᱜᱚᱱ ᱪᱟᱞᱟᱜ ᱛᱟᱵᱚᱱ ᱯᱮ CSC centre, ᱪᱟᱦᱮ ᱡᱟᱦᱟᱸ ᱵᱮᱝᱠ, ᱟᱵᱚᱣᱟᱜ ᱟᱯᱱᱟᱨ e-KYC ᱯᱩᱨᱟᱹᱣ ᱛᱟᱵᱚᱱ ᱯᱮ᱾ ᱢᱟ ᱛᱚᱵᱮ ᱠᱷᱟᱱ ᱛᱮᱦᱮᱧᱟᱜ ᱵᱷᱤᱰᱤᱭᱳ ᱫᱚ ᱱᱤᱱᱟᱹᱜ ᱜᱮ᱾ ᱟᱜᱽᱞᱟ ᱵᱷᱤᱰᱤᱭᱳ ᱯᱷᱤᱨ ᱴᱩᱭᱴᱟᱨ ᱦᱮᱱᱰᱮᱞ ᱛᱮ ᱪᱮᱫ ᱡᱟᱱᱠᱟᱨᱤ ᱞᱤᱧ ᱧᱟᱢ ᱮᱫᱟ, ᱪᱟᱦᱮ ᱡᱟᱦᱟᱸᱴᱟᱜ ᱵᱮᱥ ᱡᱟᱱᱠᱟᱨᱤ ᱞᱤᱧ ᱧᱟᱢᱟ, ᱟᱯᱮ ᱠᱚ ᱛᱟᱞᱟᱨᱮ ᱱᱤᱦᱟᱹᱛ ᱞᱤᱧ ᱟᱹᱜᱩᱭᱟ᱾ ᱢᱟ ᱛᱚᱵᱮ ᱠᱷᱟᱱ ᱛᱮᱦᱮᱧ ᱫᱚ ᱱᱤᱱᱟᱹᱜ ᱜᱮ᱾ ᱟᱨ ᱡᱩᱫᱤ ᱟᱹᱞᱤᱧᱟᱜ ᱪᱮᱱᱮᱞ ᱨᱮ ᱱᱟᱭᱟ ᱯᱮ ᱠᱷᱟᱡ, ᱪᱮᱱᱮᱞ ᱫᱚ ᱥᱟᱵᱥᱠᱨᱟᱭᱤᱵ ᱛᱚᱨᱟ ᱠᱟᱛᱟᱞᱤᱧ ᱯᱮ᱾ ᱟᱯᱮᱭᱟᱜ ᱥᱟᱯᱳᱨᱴ ᱟᱹᱞᱤᱧᱟᱜ ᱱᱤᱦᱟᱹᱛᱤ ᱡᱟᱹᱨᱩᱨᱤ ᱜᱮᱭᱟ᱾ ᱢᱟ ᱛᱚᱵᱮ ᱠᱷᱟᱱ ᱛᱮᱦᱮᱧ ᱫᱚ ᱱᱤᱱᱟᱹᱜ ᱜᱮ᱾ ᱡᱚᱦᱟᱨ, ᱡᱟᱭ ᱦᱤᱱᱫ, ᱡᱟᱭ ᱵᱷᱟᱨᱚᱛ᱾